ᱮᱴᱮᱫ ᱮᱥᱮᱫ ᱡᱤᱭᱚᱱ, ᱥᱚᱱᱫᱮᱦᱚ ᱟᱨ ᱪᱮᱞᱮᱧᱡᱽ ᱛᱮ ᱯᱮᱨᱮᱡ ᱟᱠᱟᱱ ᱛᱟᱲᱟᱢ ᱰᱟᱦᱟᱨ᱾ ᱵᱚᱭᱦᱟ, ᱟᱢ ᱦᱚᱭᱛᱚ ᱟᱢ ᱤᱫᱤ ᱠᱟᱛᱮᱫ ᱠᱩᱠᱞᱤᱢ ᱫᱚᱦᱚ ᱫᱟᱲᱮᱭᱟᱜᱼᱟ, ᱟᱢ ᱠᱤ ᱥᱟᱹᱨᱤᱜᱮ ᱟᱢᱟᱜ ᱠᱩᱠᱢᱩᱢ ᱯᱩᱨᱟᱹᱣ ᱫᱟᱲᱮᱭᱟᱜᱼᱟ? ᱮᱱᱠᱷᱟᱱ ᱱᱤᱛ ᱟᱢᱤᱧ ᱩᱭᱦᱟᱹᱨᱟᱢ ᱠᱟᱱᱟ, ᱩᱭᱦᱟᱹᱨ ᱫᱚᱦᱚᱭ ᱢᱮ, ᱟᱢ ᱪᱷᱟᱰᱟ ᱠᱟᱛᱮ ᱟᱢ ᱞᱟᱹᱜᱤᱫ ᱟᱫᱚ ᱚᱠᱚᱭ ᱦᱚᱸ ᱵᱟᱹᱱᱩᱜ ᱟᱱ ᱠᱚᱣᱟ᱾ ᱡᱚᱠᱷᱚᱱ ᱟᱢ ᱡᱤᱭᱚᱱ ᱨᱮᱱᱟᱜ ᱫᱚ ᱡᱟᱸᱜᱟ ᱨᱮ ᱛᱤᱸᱜᱩ ᱠᱟᱛᱮᱢ ᱩᱭᱦᱟᱹᱨ ᱮᱫᱟ, ᱚᱠᱟ ᱰᱟᱦᱟᱨ ᱛᱤᱧ ᱪᱟᱞᱟᱜᱼᱟ, ᱚᱠᱟ ᱦᱚᱸ ᱵᱟᱢ ᱴᱷᱟᱹᱣᱠᱟᱹ ᱫᱟᱲᱮᱭᱟᱜ ᱠᱟᱱᱟ, ᱩᱭᱦᱟᱹᱨ ᱫᱚᱦᱚᱭ ᱢᱮ, ᱟᱢ ᱞᱟᱹᱜᱤᱫ ᱟᱢᱟᱜ ᱛᱟᱲᱟᱢ ᱰᱟᱦᱟᱨ ᱨᱮᱫᱚ ᱚᱠᱚᱭ ᱜᱮ ᱵᱟᱝ ᱠᱚ ᱛᱟᱲᱟᱢ ᱫᱟᱲᱮ ᱠᱮᱭᱟ᱾ ᱟᱢ ᱡᱟᱦᱟᱸ ᱞᱟᱹᱲᱦᱟᱹᱭ ᱨᱮᱢ ᱥᱟᱢᱟᱝ ᱟᱠᱟᱱᱟ, ᱚᱱᱟ ᱥᱟᱢᱱᱟ ᱫᱚ ᱚᱠᱚᱭ ᱜᱮ ᱵᱟᱝ ᱠᱚ ᱥᱟᱢᱱᱟ ᱫᱟᱲᱮ ᱠᱮᱭᱟ᱾ ᱦᱚᱭᱛᱚ ᱯᱚᱨᱟᱢᱚᱨᱥᱚ ᱠᱚ ᱮᱢ ᱫᱟᱲᱮᱭᱟᱢᱟ, ᱢᱩᱪᱟᱹᱫ ᱨᱮ ᱟᱢᱟᱜ ᱫᱟᱲᱮ ᱜᱮ ᱟᱢᱟᱜ ᱵᱷᱚᱵᱤᱥᱥᱚᱛ ᱮ ᱩᱫᱩᱜ ᱟᱢᱟ᱾ ᱵᱚᱭᱦᱟ, ᱟᱢ ᱫᱚ ᱩᱱᱤ ᱦᱚᱲ ᱠᱟᱱᱟᱢ, ᱡᱟᱦᱟᱸᱭ ᱢᱟᱹᱱᱢᱤ ᱫᱚᱦᱲᱟ ᱛᱮ ᱵᱮᱨᱮᱫ ᱨᱮᱱᱟᱝ ᱟᱡ ᱪᱮᱛᱟᱱ ᱨᱮ ᱵᱤᱥᱥᱟᱹᱥ ᱮ ᱫᱚᱦᱚ ᱫᱟᱲᱮᱭᱟᱜᱼᱟ, ᱥᱤᱫᱽᱫᱷᱟᱱᱛᱚᱭ ᱦᱟᱛᱟᱣ ᱫᱟᱲᱮᱭᱟᱜᱼᱟ, ᱡᱟᱦᱟᱸ ᱚᱠᱚᱭ ᱜᱮ ᱵᱟᱝ ᱠᱚ ᱫᱟᱲᱮ ᱠᱮᱭᱟ᱾ ᱧᱮᱞ ᱢᱮ ᱵᱚᱭᱦᱟ, ᱟᱢᱟᱜ ᱥᱟᱢᱟᱝ ᱨᱮ ᱢᱤᱢᱤᱫ ᱜᱚᱴᱟᱝ ᱪᱮᱞᱮᱧᱡᱽ, ᱢᱤᱢᱤᱫ ᱜᱚᱴᱟᱝ ᱠᱚᱥᱴᱚ ᱮᱴᱮᱫ ᱮᱥᱮᱫ ᱞᱮᱠᱟ ᱢᱚᱱᱮ ᱦᱩᱭᱩᱜ ᱠᱟᱱ ᱛᱟᱢᱟ᱾ ᱚᱱᱟ ᱠᱚᱫᱚ ᱥᱟᱱᱟᱢ ᱟᱢ ᱩᱫᱩᱜ ᱞᱟᱹᱜᱤᱫ ᱛᱮ ᱡᱮ ᱟᱢ ᱫᱚᱢ ᱚᱠᱚᱭ ᱠᱟᱱᱟ᱾ ᱡᱤᱱᱫᱮᱜᱤ ᱨᱮ ᱢᱚᱡᱟ ᱢᱮᱱᱟᱜᱼᱟ ᱟᱢ ᱵᱤᱰᱟᱹᱣ ᱞᱟᱹᱜᱤᱫ, ᱢᱮᱱᱠᱷᱟᱱ ᱟᱢ ᱡᱩᱫᱤ ᱟᱢᱟᱜ ᱚᱱᱛᱚᱨ ᱠᱷᱚᱱᱟᱝ ᱵᱟᱝ ᱵᱮᱣᱦᱟᱨ ᱟᱠᱟᱱ ᱫᱟᱲᱮᱢ ᱜᱮᱞᱮᱡ ᱚᱰᱚᱜᱟ, ᱟᱢ ᱴᱷᱮᱱ ᱱᱚᱣᱟ ᱢᱮᱱᱟᱜᱼᱟ ᱡᱟᱦᱟᱸ ᱛᱤᱥ ᱦᱚᱸ ᱟᱹᱣᱨᱤᱢ ᱵᱟᱰᱟᱭᱟ, ᱢᱮᱱᱠᱷᱟᱱ ᱚᱱᱟ ᱠᱷᱟᱫᱟᱱ ᱨᱮᱱᱟᱜ ᱠᱩᱞᱩᱯ ᱠᱷᱟᱹᱰᱤ ᱫᱚ ᱟᱢ ᱴᱷᱮᱱ ᱜᱮ ᱢᱮᱱᱟᱜᱼᱟ᱾ ᱡᱚᱠᱷᱚᱱ ᱫᱩᱱᱤᱭᱟᱹ ᱟᱢᱮ ᱢᱮᱛᱟᱢᱟ, ᱟᱢ ᱫᱚᱢ ᱚᱦᱚ ᱠᱮᱭᱟ, ᱟᱢ ᱞᱟᱹᱜᱤᱫ ᱛᱮ ᱱᱚᱣᱟ ᱪᱮᱞᱮᱧᱡᱽ ᱫᱚ ᱵᱟᱝ ᱠᱟᱱᱟ᱾ ᱩᱭᱦᱟᱹᱨ ᱫᱚᱦᱚᱭ ᱢᱮ, ᱥᱟᱹᱨᱤ ᱫᱚ ᱱᱚᱣᱟ ᱠᱟᱱᱟ, ᱟᱢ ᱞᱟᱹᱜᱤᱫ ᱜᱮ ᱚᱱᱟ ᱠᱟᱹᱢᱤ ᱫᱚ ᱥᱟᱨᱮᱡ ᱟᱠᱟᱱᱟ᱾ ᱥᱚᱯᱷᱚᱞᱚᱜ ᱞᱟᱹᱜᱤᱫ ᱛᱮ ᱟᱢᱟᱜ ᱵᱷᱤᱛᱨᱤ ᱨᱮ ᱡᱟᱦᱟᱸ ᱞᱟᱹᱠᱛᱤᱜᱼᱟ, ᱚᱱᱟ ᱠᱚᱫᱚ ᱮᱠᱮᱱ ᱟᱢ ᱴᱷᱮᱱ ᱜᱮ ᱢᱮᱱᱟᱜᱼᱟ, ᱮᱠᱮᱱ ᱚᱱᱟ ᱠᱚ ᱥᱤᱠᱟᱹᱨ ᱞᱟᱹᱜᱤᱫ ᱛᱮᱜᱮᱭ ᱛᱟᱺᱜᱤ ᱟᱠᱟᱫ ᱢᱮᱭᱟ᱾ ᱵᱚᱭᱦᱟ, ᱦᱟᱱᱛᱮ ᱱᱟᱛᱮ ᱠᱚᱭᱚᱜ ᱟᱨ ᱮᱴᱟᱜ ᱦᱚᱲ ᱥᱟᱶᱛᱮ ᱛᱩᱞᱩᱡᱚᱜ ᱫᱚ ᱟᱹᱰᱤ ᱜᱮ ᱥᱚᱦᱚᱡᱟ᱾ ᱮᱴᱟᱜ ᱦᱚᱲᱟᱜ ᱡᱤᱭᱚᱱ ᱫᱚ ᱟᱹᱰᱤ ᱜᱮ ᱱᱟᱯᱟᱭᱟ, ᱩᱱᱠᱩ ᱫᱚ ᱟᱹᱰᱤ ᱞᱟᱦᱟ ᱨᱮ ᱢᱮᱱᱟᱜ ᱠᱚᱣᱟ, ᱟᱨ ᱵᱟᱝᱠᱷᱟᱱ ᱩᱱᱠᱩᱣᱟᱜ ᱮᱢᱚᱱ ᱠᱤᱪᱷᱩ ᱢᱮᱱᱟᱜᱼᱟ ᱡᱟᱦᱟᱸ ᱫᱚ ᱟᱢ ᱴᱷᱮᱱ ᱵᱟᱹᱱᱩᱜ ᱟᱱᱟ᱾ ᱚᱱᱟ ᱠᱚ ᱩᱭᱦᱟᱹᱨ ᱡᱟᱞᱟᱢ ᱨᱮ ᱞᱮᱵᱮᱫᱚᱜ ᱫᱚ ᱟᱹᱰᱤ ᱜᱮ ᱥᱚᱦᱚᱡᱟ᱾ ᱟᱢᱟᱜ ᱛᱤᱱᱟᱹᱜ ᱩᱢᱮᱨ ᱠᱟᱱᱟ, ᱚᱠᱟ ᱠᱷᱚᱱᱮᱢ ᱦᱮᱡ ᱟᱠᱟᱱᱟ, ᱥᱮ ᱪᱮᱫ ᱛᱮᱢ ᱦᱮᱡ ᱟᱠᱟᱱᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱱᱚᱣᱟ ᱚᱠᱛᱚ ᱨᱮ ᱟᱢ ᱛᱤᱱᱟᱹᱜ ᱫᱟᱲᱮᱢ ᱫᱚᱦᱚ ᱟᱠᱟᱫᱟ, ᱚᱱᱟ ᱜᱮ ᱢᱟᱨᱟᱝ ᱠᱟᱛᱷᱟ ᱫᱚ᱾ ᱟᱨ ᱱᱚᱣᱟ ᱚᱠᱛᱚ ᱜᱮ ᱟᱢ ᱴᱷᱮᱱ ᱥᱟᱱᱟᱢᱟᱜ, ᱟᱨ ᱟᱢ ᱱᱚᱣᱟ ᱛᱮ ᱪᱮᱫ ᱮᱢ ᱠᱚᱨᱟᱣᱟ, ᱚᱱᱟ ᱫᱚ ᱟᱢ ᱪᱮᱛᱟᱱ ᱨᱮᱜᱮᱭ ᱰᱤᱯᱮᱱᱰᱟ᱾ ᱟᱢ ᱛᱷᱤᱨ ᱠᱟᱛᱮᱢ ᱛᱟᱦᱮᱱᱟ ᱟᱨ ᱡᱟᱦᱟᱸ ᱜᱷᱚᱴᱟᱜ ᱠᱟᱱᱟ, ᱚᱱᱟ ᱫᱚ ᱜᱷᱚᱴᱟᱣ ᱟᱠᱟ ᱜᱮ ᱛᱟᱦᱮᱱᱟ, ᱥᱮ ᱟᱢᱟᱜ ᱛᱤ ᱛᱮ ᱟᱢᱟᱜ ᱵᱷᱟᱜᱽᱜᱚᱢ ᱛᱮᱭᱟᱨᱟ, ᱥᱤᱫᱽᱫᱷᱟᱱᱛᱚ ᱫᱚ ᱮᱠᱮᱱ ᱟᱢᱟᱝ ᱜᱮ᱾ ᱢᱤᱫ ᱫᱤᱱ ᱦᱤᱞᱳᱜ ᱦᱤᱡᱩᱜᱼᱟ, ᱡᱚᱠᱷᱚᱱ ᱟᱢᱮᱢ ᱛᱚᱦᱚᱫᱚᱜᱼᱟ᱾ ᱮᱢᱚᱱ ᱥᱚᱢᱚᱭ ᱦᱤᱡᱩᱜᱼᱟ, ᱡᱚᱠᱷᱚᱱ ᱰᱟᱦᱟᱨ ᱟᱹᱰᱤ ᱥᱟᱺᱜᱤᱧ ᱟᱹᱭᱠᱟᱹᱜᱼᱟ᱾ ᱢᱮᱱᱠᱷᱟᱱ ᱩᱭᱦᱟᱹᱨ ᱫᱚᱦᱚᱭ ᱢᱮ, ᱚᱱᱟ ᱵᱟᱫᱷᱟ ᱵᱤᱯᱚᱛᱛᱤ ᱠᱚᱫᱚ ᱟᱢᱟᱜ ᱠᱟᱹᱦᱱᱤ ᱨᱮᱱᱟᱜ ᱢᱩᱪᱟᱹᱫ ᱫᱚ ᱵᱟᱝ ᱠᱟᱱᱟ᱾ ᱚᱱᱟ ᱠᱚᱫᱚ ᱢᱤᱢᱤᱫ ᱜᱚᱴᱟᱝ ᱚᱫᱽᱫᱷᱟᱭ ᱠᱟᱱᱟ, ᱟᱨ ᱟᱢ ᱫᱚ ᱚᱱᱟ ᱠᱟᱹᱦᱱᱤ ᱨᱮᱱ ᱚᱱᱚᱞᱤᱭᱟᱹ ᱠᱟᱱᱟᱢ᱾ ᱟᱢᱟᱜ ᱮᱱᱮᱢ ᱟᱢᱜᱮᱢ ᱚᱞ ᱫᱚᱦᱲᱟ ᱫᱟᱲᱮᱭᱟᱜᱼᱟ᱾ ᱠᱟᱹᱦᱱᱤ ᱨᱮᱱᱟᱜ ᱢᱩᱪᱟᱹᱫ ᱪᱮᱫ ᱞᱮᱠᱟ ᱦᱩᱭᱩᱜᱼᱟ, ᱚᱱᱟ ᱫᱚ ᱟᱢᱜᱮ ᱴᱷᱤᱠ ᱦᱩᱭᱩᱜ ᱛᱟᱢᱟ᱾ ᱟᱢ ᱛᱟᱭᱱᱚᱢ ᱛᱮ ᱡᱚᱠᱷᱚᱱ ᱟᱢ ᱟᱫᱚᱜ ᱞᱮᱠᱟᱢ ᱵᱩᱡᱷᱟᱹᱣᱟ, ᱛᱟᱭᱱᱚᱢ ᱛᱮ ᱡᱚᱠᱷᱚᱱ ᱟᱢ ᱦᱟᱞ ᱟᱲᱟᱜ ᱜᱤᱰᱤ ᱥᱟᱱᱟ ᱢᱮᱭᱟ, ᱩᱱ ᱟᱢᱛᱮ ᱟᱢ ᱩᱭᱦᱟᱹᱨᱚᱜ ᱢᱮ, ᱟᱢ ᱪᱷᱟᱰᱟ ᱟᱫᱚ ᱟᱢ ᱞᱟᱹᱜᱤᱫ ᱚᱠᱚᱭ ᱜᱮ ᱵᱟᱹᱱᱩᱜ ᱟᱱ ᱠᱚᱣᱟ᱾ ᱵᱚᱭᱦᱟ, ᱟᱢᱜᱮ ᱟᱢᱨᱮᱱ ᱱᱟᱭᱚᱠ᱾ ᱟᱢ ᱟᱨ ᱟᱢᱟᱜ ᱠᱩᱠᱢᱩ ᱛᱟᱞᱟᱨᱮ ᱢᱤᱫᱴᱟᱝ ᱜᱮ ᱫᱚᱦᱚ ᱦᱩᱭ ᱟᱢᱟ, ᱚᱱᱟ ᱫᱚ ᱠᱟᱱᱟ ᱟᱢ ᱪᱮᱛᱟᱱ ᱵᱤᱥᱥᱟᱹᱥ, ᱡᱟᱦᱟᱸ ᱫᱚ ᱟᱢᱮᱢ ᱛᱮᱭᱟᱨ ᱫᱟᱲᱮᱭᱟᱜᱼᱟ ᱟᱨ ᱟᱢᱟᱜ ᱚᱱᱟ ᱫᱚ ᱢᱮᱱᱟᱜᱼᱟ᱾ ᱫᱮᱞᱟ, ᱞᱟᱦᱟ ᱪᱟᱞᱟᱜ ᱢᱮ, ᱫᱩᱱᱤᱭᱟᱹ ᱟᱢᱟᱝ ᱟᱸᱥ ᱟᱨ ᱠᱚᱭᱚᱜ ᱦᱚᱨᱮ ᱛᱟᱺᱜᱤ ᱟᱠᱟᱜᱼᱟ᱾ ᱢᱟ ᱮᱱᱠᱷᱟᱱ ᱵᱚᱭᱦᱟ, ᱵᱷᱤᱰᱤᱭᱳᱢ ᱠᱩᱥᱤᱭᱟᱠᱟᱫ ᱠᱷᱟᱱ ᱢᱤᱫᱴᱟᱝ ᱞᱟᱭᱤᱠ ᱠᱟᱛᱮ ᱟᱢᱨᱮᱱ ᱡᱚᱴᱟᱣ ᱜᱟᱛᱮ ᱠᱚᱦᱚᱸ ᱥᱮᱭᱟᱨ ᱛᱚᱨᱟ ᱟᱠᱚ ᱢᱮ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾